ᱚᱪᱚᱜ ᱫᱟᱲᱮᱭᱟᱜ ᱠᱟᱱᱟ ᱠᱚ᱾ ᱟᱨ ᱱᱚᱜᱼᱚ ᱱᱟ ᱢᱤᱫᱴᱟᱝ ᱡᱟᱦᱟᱸ ᱜᱮ ᱛᱟᱵᱚᱱ ᱟᱵᱚᱣᱟᱜ ᱵᱚᱸᱜᱟ ᱵᱩᱨᱩ, ᱚᱱᱮ ᱚᱱᱟ ᱡᱤᱱᱤᱥ ᱨᱮᱜᱮ ᱟᱠᱚ ᱫᱚᱠᱚ ᱡᱷᱟᱹᱞᱤ ᱠᱟᱛᱮᱫ ᱢᱮᱱᱟᱜ ᱠᱚᱣᱟ, ᱵᱟᱝᱢᱟ ᱠᱷᱟᱹᱞᱤ ᱠᱟᱛᱮᱫ ᱢᱮᱱᱟᱜ ᱠᱚᱣᱟ᱾ ᱱᱚᱜᱼᱚ ᱱᱚᱝᱠᱟ ᱛᱟᱵᱚᱱ ᱥᱚᱢᱟᱡᱽ ᱨᱮ ᱟᱵᱚ ᱵᱚᱱ ᱧᱮᱞᱮᱜᱼᱟ ᱵᱚᱱ, ᱟᱨ ᱡᱟᱦᱟᱸ ᱛᱤ ᱨᱮᱜᱮ ᱵᱚᱱ ᱠᱟᱹᱢᱤᱭᱟᱵᱚᱱ, ᱟᱨ ᱡᱟᱦᱟᱱᱟᱜ ᱜᱮᱵᱚᱱ ᱠᱟᱹᱢᱤᱭᱟ, ᱚᱱᱟᱨᱮ ᱟᱵᱚ ᱟᱞᱚ ᱵᱚᱱ ᱵᱚᱫᱱᱟᱢᱚᱜ ᱞᱮᱠᱟᱱ ᱠᱟᱹᱢᱤ ᱛᱟᱵᱚᱱ ᱡᱚᱛᱚ ᱠᱚᱵᱚᱱ ᱠᱟᱹᱢᱤ ᱢᱟᱵᱚᱱ᱾ ᱪᱮᱫᱟᱜ ᱥᱮ ᱱᱚᱣᱟ ᱡᱟᱦᱟᱸ ᱛᱤᱱ ᱨᱮᱜᱮ ᱟᱵᱚ ᱜᱟᱹᱞᱛᱤ ᱵᱚᱱ ᱠᱟᱹᱢᱤᱭᱟᱵᱚᱱ, ᱡᱟᱦᱟᱱᱟᱜ ᱜᱮᱵᱚᱱ ᱠᱟᱹᱢᱤᱭᱟᱵᱚᱱ, ᱢᱟᱱᱮ ᱮᱠᱢᱟᱛᱨᱚ ᱟᱵᱚᱭᱤᱡ ᱟᱹᱭᱩᱨᱤᱭᱟᱹ ᱡᱟᱦᱟᱸᱭ ᱪᱮ ᱡᱤᱣᱤᱫ ᱵᱚᱸᱜᱟ ᱛᱟᱵᱚᱱ ᱢᱮᱱᱟᱭᱟ, ᱩᱱᱤ ᱴᱷᱮᱱ ᱜᱮ ᱫᱚᱥ ᱫᱚ ᱨᱟᱠᱟᱵᱼᱟ᱾ ᱟᱨ ᱚᱱᱠᱟ ᱢᱟ ᱟᱹᱰᱤ ᱜᱟᱱ ᱦᱚᱲ ᱢᱮᱱᱟᱜ ᱵᱚᱱᱟ, ᱡᱩᱫᱤ ᱡᱟᱦᱟᱸᱭ ᱜᱮᱵᱚᱱ ᱵᱷᱩᱞᱟ, ᱢᱟᱱᱮ ᱟᱹᱠᱤᱱ ᱴᱷᱮᱱ ᱜᱮ ᱫᱚᱥ ᱫᱚ ᱥᱮᱱᱚᱜᱼᱟ᱾ ᱟᱨ ᱱᱚᱣᱟ ᱠᱚ ᱩᱭᱦᱟᱹᱨ ᱟᱹᱪᱩᱨ ᱠᱟᱛᱮᱫ ᱟᱵᱚ ᱵᱚᱱ ᱠᱟᱹᱢᱤ ᱨᱮᱵᱚᱱ ᱞᱟᱦᱟᱜ ᱢᱟ᱾ ᱟᱨ ᱱᱚᱜᱼᱚᱭ ᱱᱤᱛᱚᱜ ᱡᱚ ᱡᱟᱦᱟᱸᱭ ᱡᱟᱦᱮᱨ ᱠᱚᱨᱮ 12-14ᱴᱤ ᱡᱟᱦᱮᱨ ᱠᱚᱨᱮ ᱠᱷᱚᱱ ᱟᱵᱚᱭᱤᱡ ᱢᱟᱱᱮ ᱵᱚᱸᱜᱟ ᱠᱚ ᱞᱟ ᱩᱛᱲᱟᱹᱣ ᱠᱟᱛᱮᱫ ᱠᱚ ᱪᱟᱯᱟᱫ ᱜᱤᱰᱤ ᱟᱠᱟᱫ ᱠᱚᱣᱟ ᱠᱚ, ᱠᱩᱢᱵᱽᱲᱩ ᱟᱠᱟᱫ ᱠᱚᱣᱟ ᱠᱚ, ᱟᱨ ᱚᱱᱟ ᱡᱟᱭᱜᱟ ᱨᱮ ᱦᱟᱹᱬᱩ ᱵᱚᱸᱜᱟ, ᱡᱷᱟᱸᱰᱟ, ᱥᱤᱸᱫᱩᱨ ᱚᱱᱠᱟ ᱠᱚ ᱫᱚᱦᱚ ᱦᱚᱴᱚᱣᱟᱫ ᱵᱚᱱᱟ ᱠᱚ᱾ ᱱᱚᱜᱼᱚ ᱫᱚ ᱟᱹᱰᱤ ᱢᱟᱱᱮ ᱟᱵᱚᱣᱟᱜ ᱫᱷᱚᱨᱚᱢ ᱪᱮᱛᱟᱱ ᱨᱮ ᱟᱹᱰᱤ ᱢᱟᱨᱟᱝ ᱵᱤᱯᱚᱫ ᱞᱮᱠᱟ ᱜᱮ ᱧᱮᱞᱚᱜ ᱠᱟᱱᱟ᱾ ᱟᱫᱚ ᱱᱚᱰᱮ ᱠᱷᱚᱱ ᱟᱵᱚ ᱵᱚᱱ ᱵᱟᱲᱟᱭ ᱢᱟ ᱡᱮ ᱩᱱᱠᱩ ᱵᱟᱝ ᱧᱮᱞᱚᱜ ᱵᱚᱸᱜᱟ ᱟᱵᱚᱱ ᱡᱟᱦᱟᱸ ᱛᱤᱱᱟᱹᱜ ᱜᱮ ᱠᱚ ᱪᱟᱯᱟᱫ ᱜᱤᱰᱤ ᱟᱠᱟᱫ ᱠᱚᱣᱟ ᱠᱚ, ᱠᱤᱱᱛᱩ ᱩᱱᱠᱩ ᱡᱟᱦᱟᱸᱭ ᱠᱚᱠᱚ ᱠᱚᱨᱟᱣ ᱟᱠᱟᱫ ᱠᱚ ᱠᱟᱹᱢᱤ, ᱩᱱᱠᱩ ᱱᱤᱛᱚᱜ ᱫᱷᱟᱹᱵᱤᱡ ᱛᱮ ᱵᱟᱵᱚᱱ ᱵᱟᱲᱟᱭ ᱫᱟᱲᱮᱭᱟᱫ ᱠᱚᱣᱟ ᱵᱚᱱ, ᱵᱟᱠᱚ ᱵᱟᱲᱟᱭ ᱦᱚᱪᱚ ᱟᱠᱟᱫ ᱵᱚᱱᱟ ᱠᱚ ᱩᱱᱠᱩ ᱠᱚ, ᱠᱤ ᱩᱱᱠᱩ ᱫᱚ ᱡᱮ ᱠᱳᱱᱳᱥᱤ ᱯᱟᱜᱽᱞᱟ ᱠᱟᱛᱮ ᱪᱤ ᱦᱟᱱᱠᱟ ᱠᱟᱛᱮ ᱱᱚᱣᱟ ᱱᱚᱰᱮ ᱠᱚ ᱟᱨᱦᱚᱸ ᱠᱚ ᱥᱚᱫᱚᱨᱚᱜ ᱢᱟ, ᱚᱱᱠᱟ ᱦᱚᱸ ᱵᱮᱵᱚᱥᱛᱷᱟ ᱫᱚ ᱵᱟᱝ ᱦᱩᱭ ᱫᱟᱲᱮ ᱟᱠᱟᱫᱼᱟ᱾ ᱱᱚᱣᱟ ᱠᱚ ᱵᱟᱠᱚ ᱫᱚᱨᱥᱚᱱ ᱫᱟᱲᱮ ᱟᱠᱟᱫ ᱵᱚᱱᱟ᱾ ᱛᱮᱬᱩ ᱩᱱᱠᱩ ᱪᱮᱛᱟᱱ ᱨᱮ ᱚᱱᱟ ᱚᱱᱩᱥᱟᱨᱮ ᱜᱮ ᱟᱵᱚ ᱵᱚᱱ ᱩᱭᱦᱟᱹᱨ ᱢᱟ, ᱤᱱᱟᱹ ᱠᱷᱟᱱ ᱫᱚ ᱵᱟᱝ ᱧᱮᱞᱚᱜ ᱵᱚᱸᱜᱟ ᱟᱨ ᱱᱩᱠᱩ ᱧᱮᱞᱚᱜ ᱵᱚᱸᱜᱟ ᱟᱵᱚ ᱵᱚᱱ ᱴᱷᱤᱠᱟᱹ ᱠᱚᱢᱟ᱾ ᱡᱩᱫᱤ ᱧᱮᱞᱚᱜ ᱵᱚᱸᱜᱟ ᱵᱚᱱ ᱢᱮᱛᱟ ᱠᱚ ᱠᱟᱱᱟ ᱵᱚᱱ, ᱯᱟᱨᱞᱤᱭᱟᱢᱮᱱᱴ ᱠᱚᱨᱮ, ᱵᱤᱫᱷᱟᱱ ᱥᱚᱵᱷᱟ ᱠᱚᱨᱮ ᱠᱚ ᱛᱟᱦᱮᱱ ᱠᱟᱱᱟ ᱠᱚ, ᱫᱩᱲᱩᱵ ᱠᱟᱱᱟ ᱠᱚ, ᱩᱱᱠᱩ ᱧᱮᱞᱚᱜ ᱵᱚᱸᱜᱟ ᱵᱚᱱ ᱢᱮᱛᱟ ᱠᱚ ᱠᱟᱱᱟ, ᱛᱚᱵᱮ ᱦᱚᱸ ᱩᱱᱠᱩ ᱡᱩᱫᱤ ᱧᱮᱞᱚᱜ ᱵᱚᱸᱜᱟ ᱵᱚᱱ ᱢᱮᱛᱟ ᱠᱚ ᱠᱟᱱᱟ ᱵᱚᱱ, ᱤᱱᱟᱹᱠᱷᱟᱱ ᱟᱵᱚ ᱦᱚᱸᱵᱚᱱ ᱵᱚᱸᱜᱟ ᱠᱟᱱ ᱜᱮᱭᱟ ᱵᱚᱱ᱾ ᱟᱨ ᱧᱮᱞᱚᱜ ᱵᱚᱸᱜᱟ ᱡᱩᱫᱤ ᱵᱤᱫᱷᱟᱱ ᱥᱚᱵᱷᱟ ᱨᱮ ᱡᱟᱦᱟᱱᱟᱜ ᱜᱮ ᱡᱟᱦᱟᱸ ᱪᱤᱠᱟᱹ ᱠᱮᱜᱼᱟᱭ, ᱪᱮ ᱯᱟᱨᱞᱟᱢᱮᱱᱴ ᱨᱮ ᱡᱟᱦᱟᱸ ᱪᱤᱠᱟᱹ ᱠᱮᱜᱼᱟᱭ, ᱜᱟᱹᱞᱛᱤ ᱠᱮᱜᱼᱟᱭ, ᱥᱚᱢᱟᱡᱽ ᱞᱟᱹᱜᱤᱫ ᱢᱤᱫᱴᱟᱝ ᱱᱚᱣᱟ ᱢᱤᱫᱴᱟᱝ ᱠᱷᱟᱨᱟᱯ ᱜᱮᱭᱟ ᱢᱮᱱᱛᱮ ᱡᱩᱫᱤ ᱟᱵᱚ ᱠᱚ, ᱟᱵᱚ ᱦᱚᱸᱵᱚᱱ ᱢᱤᱢᱤᱫᱴᱤᱡ ᱵᱚᱸᱜᱟ ᱠᱟᱱ ᱜᱮᱭᱟ ᱵᱚᱱ, ᱨᱚᱲ ᱫᱟᱲᱮᱭᱟᱜ ᱠᱟᱱᱟ ᱵᱚᱱ, ᱩᱭᱦᱟᱹᱨ ᱫᱟᱲᱮᱭᱟᱜ ᱠᱟᱱᱟ ᱵᱚᱱ, ᱦᱮᱸ, ᱡᱚᱛᱚ ᱞᱮᱠᱟᱱᱟᱜ ᱟᱵᱚ ᱴᱷᱮᱱ ᱢᱮᱱᱟᱜᱼᱟ᱾ ᱛᱮᱱᱩ ᱟᱵᱚᱣᱟᱜ ᱡᱩᱫᱤ ᱱᱚᱜᱼᱚ ᱫᱟᱲᱮ ᱜᱮ ᱡᱩᱫᱤ ᱵᱚᱱ ᱦᱟᱨᱟᱭᱟᱵᱚᱱ ᱟᱨ ᱟᱵᱚ ᱵᱚᱱ ᱡᱩᱢᱤᱫᱚᱜᱼᱟ, ᱢᱟᱱᱮ ᱦᱟᱹᱱᱤ ᱫᱚᱵᱚᱱ ᱦᱟᱨᱟᱣ ᱜᱮᱭᱟᱵᱚᱱ, ᱦᱟᱨᱟᱣ ᱫᱟᱲᱮᱭᱟᱵᱚᱱ, ᱤᱱᱟᱹᱜ ᱛᱟᱵᱚᱱ ᱫᱟᱲᱮ ᱢᱮᱱᱟᱜᱼᱟ ᱟᱵᱚ ᱴᱷᱮᱱ᱾ ᱛᱮᱱᱩ ᱱᱤᱡᱮᱨᱟᱜ ᱢᱚᱱᱮ ᱫᱟᱲᱮ ᱟᱨ ᱤᱪᱪᱷᱟ ᱫᱟᱲᱮ, ᱡᱟᱦᱟᱸᱴᱟᱜ ᱪᱮ ᱠᱟᱹᱢᱤ ᱞᱟᱹᱜᱤᱫ ᱫᱟᱲᱮ, ᱚᱱᱮ ᱚᱱᱟ ᱟᱵᱚ ᱵᱚᱱ ᱦᱟᱨᱟ ᱨᱟᱠᱟᱵ ᱢᱟ ᱟᱨ ᱠᱟᱹᱢᱤ ᱨᱮᱵᱚᱱ ᱪᱷᱩᱴᱟᱹᱜ ᱢᱟ᱾ ᱦᱚᱭᱛᱳ ᱱᱤᱛᱚᱜ ᱵᱟᱵᱚᱱ ᱡᱤᱛᱠᱟᱹᱨᱚᱜ ᱠᱟᱱᱟ, ᱠᱤᱱᱛᱩ ᱢᱤᱫ ᱫᱤᱱ ᱥᱚᱢᱚᱭ ᱦᱤᱡᱩᱜᱼᱟ, ᱱᱤᱦᱟᱹᱛ ᱵᱚᱱ ᱡᱤᱛᱠᱟᱹᱨᱚᱜ ᱜᱮᱭᱟ᱾ ᱱᱚᱜᱼᱚ ᱱᱟ ᱢᱤᱫᱴᱤᱡ ᱢᱚᱱᱮ ᱡᱤᱣᱤ ᱨᱮ ᱟᱵᱚ ᱠᱮᱴᱮᱡ ᱫᱚᱦᱚ ᱠᱟᱛᱮᱫ ᱟᱵᱚ ᱵᱚᱱ ᱡᱤᱛᱠᱟᱹᱨᱚᱜ ᱞᱟᱹᱜᱤᱫ ᱵᱚᱱ ᱠᱩᱨᱩᱢᱩᱴᱩᱭ ᱢᱟ᱾ ᱟᱨ ᱵᱚᱱ ᱧᱮᱞᱮᱫ ᱜᱮᱭᱟ ᱡᱮ ᱟᱹᱰᱤ ᱜᱟᱱ ᱦᱚᱲ ᱠᱚ ᱠᱩᱥᱤᱭᱟᱜ ᱠᱟᱱ ᱜᱮᱭᱟ, ᱠᱤᱱᱛᱩ ᱥᱚᱝᱜᱚᱴᱷᱚᱱ ᱨᱮ ᱵᱟᱠᱚ ᱢᱮᱥᱟ ᱫᱟᱲᱮᱭᱟᱜ ᱠᱟᱱᱟ ᱠᱚ, ᱪᱮ ᱚᱫᱷᱤᱠᱚ ᱵᱟᱲᱟᱭ ᱞᱟᱹᱜᱤᱫ ᱦᱚᱸ ᱵᱟᱠᱚ ᱪᱮᱥᱴᱟᱭᱮᱫᱼᱟ ᱠᱚ᱾ ᱪᱮᱫᱟᱜ ᱪᱮ ᱱᱩᱠᱩ ᱡᱚᱵ ᱛᱚᱠ ᱚᱱᱟ ᱥᱚᱝᱜᱚᱴᱷᱚᱱ ᱨᱮ ᱵᱟᱠᱚ ᱢᱮᱥᱟ ᱟᱠᱟᱱᱟ ᱠᱚ, ᱛᱚᱵ ᱛᱚᱠ ᱚᱱᱟ ᱥᱚᱝᱜᱚᱴᱷᱚᱱ ᱵᱤᱥᱚᱭ ᱯᱩᱨᱟᱹ ᱫᱚ ᱵᱟᱠᱚ ᱵᱟᱲᱟᱭ ᱫᱟᱲᱮᱭᱟᱜᱼᱟ ᱠᱚ᱾ ᱱᱤᱛᱚᱜ ᱫᱚ ᱥᱳᱥᱟᱞ ᱢᱤᱰᱤᱭᱟ ᱠᱚᱨᱮ ᱠᱟᱹᱴᱤᱡ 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 ᱠᱚ ᱧᱮᱞᱮᱫ ᱜᱮᱭᱟ ᱠᱚ ᱚᱱᱟ ᱠᱚᱨᱮ, ᱠᱤᱱᱛᱩ ᱱᱤᱛᱤ ᱟᱨ ᱟᱫᱚᱨᱥᱚ ᱫᱚ ᱴᱷᱤᱠ ᱜᱮᱭᱟ, ᱠᱤᱱᱛᱩ ᱵᱟᱠᱚ ᱥᱮᱞᱮᱫ ᱫᱟᱲᱮᱭᱟᱜ ᱠᱟᱱᱟ ᱠᱚ᱾ ᱪᱮᱫᱟᱜ ᱪᱮ ᱤᱧ ᱦᱚᱸ ᱥᱳᱥᱟᱞ ᱢᱤᱰᱤᱭᱟ ᱠᱚᱨᱮ ᱜᱮ ᱢᱟᱲᱟᱝ ᱫᱚᱧ ᱧᱮᱞ ᱞᱟᱜᱼᱟ ᱛᱟᱦᱮᱸ ᱫᱚ, ᱠᱤᱱᱛᱩ ᱯᱨᱚᱠᱨᱤᱛ ᱨᱮ ᱩᱱᱟᱹᱜ ᱫᱚ ᱵᱟᱹᱧ ᱵᱟᱲᱟᱭ ᱫᱟᱲᱮᱭᱟᱜ ᱠᱟᱱᱟ ᱛᱟᱦᱮᱸᱫ᱾ ᱡᱮᱛᱮ ᱵᱮᱲᱮ ᱚᱱᱟ ᱥᱚᱝᱜᱚᱴᱷᱚᱱ ᱨᱤᱧ ᱢᱮᱥᱟᱭᱮᱱᱟ, ᱛᱟᱨᱯᱚᱨᱮᱧ ᱵᱟᱲᱟᱭ ᱤᱫᱤ ᱠᱮᱜᱼᱟ, ᱵᱟᱝᱟ, ᱱᱚᱣᱟ ᱥᱚᱝᱜᱚᱴᱷᱚᱱ ᱫᱚ ᱟᱹᱰᱤ ᱱᱟᱯᱟᱭ ᱜᱮᱭᱟ᱾ ᱱᱚᱣᱟ ᱢᱤᱫᱴᱟᱝ ᱱᱤᱛᱤ ᱟᱨ ᱟᱫᱚᱨᱥᱚ ᱛᱮᱵᱚᱱ ᱢᱟᱱᱟᱣ ᱵᱟᱛᱟᱣ ᱞᱮᱠᱷᱟᱱ ᱫᱚ ᱟᱵᱚ ᱢᱤᱫ ᱫᱤᱱ ᱱᱤᱦᱟᱹᱛᱤ ᱦᱟᱹᱱᱠᱩ ᱥᱟᱞᱟᱜ, ᱫᱤᱠᱩ ᱯᱩᱥᱤ ᱠᱚ ᱥᱟᱞᱟᱜ ᱟᱵᱚ ᱦᱚᱸᱵᱚᱱ ᱠᱩᱫᱟᱹᱣ ᱥᱮᱴᱮᱨ ᱠᱚᱣᱟ ᱢᱮᱱᱛᱮ ᱤᱧᱟᱹᱜ ᱟᱸᱥ ᱛᱟᱦᱮᱱ ᱠᱟᱱᱟ᱾ ᱟᱨ ᱵᱚᱱ ᱠᱩᱫᱟᱹᱣ ᱥᱮᱴᱮᱨ ᱠᱚᱜᱮᱭᱟ ᱵᱚᱱ᱾ ᱠᱤᱱᱛᱩ ᱱᱤᱛᱚᱜ ᱡᱩᱫᱤ ᱟᱵᱚ ᱵᱚᱱ ᱦᱟᱺᱰᱤ ᱵᱚᱱ ᱵᱮᱵᱚᱦᱟᱨ ᱟᱹᱜᱩ ᱟᱠᱟᱫ ᱜᱮᱭᱟ ᱵᱚᱱ, ᱥᱮᱫᱟᱭ ᱛᱤᱱᱟᱹᱜ ᱠᱚ ᱧᱩ ᱞᱟᱜᱼᱟ ᱠᱚ, ᱵᱟᱠᱚ ᱧᱩ ᱞᱟᱜᱼᱟ ᱠᱚ, ᱱᱤᱛᱚᱜ ᱫᱚ ᱚᱞᱚᱜ ᱜᱤᱫᱟᱹᱨ ᱦᱚᱸ ᱠᱚ ᱧᱩᱭᱮᱫᱼᱟ ᱟᱹᱰᱤ ᱥᱚᱠᱛᱚ᱾ ᱟᱭᱳ ᱵᱟᱵᱟ ᱠᱚ ᱧᱩᱭᱮᱫᱼᱟ, ᱚᱞᱚᱜ ᱜᱤᱫᱽᱨᱟᱹ ᱠᱚᱠᱚ ᱧᱩᱭᱮᱫᱼᱟ ᱠᱚ᱾ ᱦᱟᱱᱛᱮ ᱫᱚ ᱡᱟᱦᱟᱸᱭᱮᱱ ᱜᱮ, ᱵᱷᱚᱵᱤᱥᱥᱚᱛ ᱡᱟᱦᱟᱸᱭᱮᱱ ᱜᱮ, ᱵᱷᱚᱵᱤᱥᱥᱚᱛ ᱫᱚ ᱵᱟᱠᱚ ᱧᱮᱞᱮᱫᱼᱟ ᱠᱚ ᱱᱩᱠᱩ ᱫᱚ, ᱱᱤᱛᱚᱜᱟᱜ ᱠᱚ ᱧᱮᱞᱮᱫᱼᱟ ᱠᱚ᱾ ᱯᱩᱭᱥᱟᱹ ᱯᱚᱛᱨᱚ ᱚᱠᱟ ᱠᱚᱨᱮ ᱠᱷᱚᱱ ᱟᱹᱜᱩᱭᱮᱫᱼᱟ ᱠᱚ, ᱵᱟᱠᱷᱟᱱ ᱚᱠᱟ ᱠᱚᱨᱮ ᱠᱟᱹᱴᱤᱡ ᱠᱚ ᱠᱟᱹᱢᱤ ᱠᱟᱱᱟ ᱠᱚ, ᱵᱟᱥ ᱠᱤᱪᱷᱩ ᱯᱩᱭᱥᱟᱹ ᱦᱩᱭᱮᱱᱟ, ᱵᱟᱥ ᱧᱩᱭ ᱢᱮ᱾ ᱡᱩᱫᱤ ᱡᱟᱦᱟᱸᱭ ᱠᱚ ᱧᱩᱭᱮᱫᱼᱟ ᱛᱟᱵᱚᱱ, ᱡᱮ ᱟᱵᱚ ᱦᱚᱸ ᱡᱩᱫᱤ ᱵᱚᱱ ᱧᱩᱭᱮᱫ ᱜᱮᱭᱟ ᱵᱚᱱ, ᱤᱱᱟᱹ ᱠᱷᱟᱱ ᱫᱚ ᱚᱱᱟ ᱫᱚ ᱦᱚᱲᱢᱚ ᱵᱤᱯᱚᱫ ᱞᱟᱹᱜᱤᱫ ᱟᱵᱚ ᱵᱚᱱ ᱠᱤᱨᱤᱧ ᱟᱹᱜᱩᱭᱮᱫᱼᱟ ᱵᱚᱱ᱾ ᱵᱚᱴᱚᱞ ᱯᱟᱹᱣᱨᱟᱹᱢ ᱠᱤᱨᱤᱧ ᱟᱹᱜᱩ ᱠᱮᱫ, ᱪᱮ ᱫᱮᱥᱤ ᱯᱟᱹᱣᱨᱟᱹᱢ ᱟᱹᱜᱩ ᱠᱮᱫ, ᱪᱮ ᱡᱟᱦᱟᱱᱟᱜ ᱜᱮᱢ ᱧᱩ ᱟᱹᱜᱩ ᱠᱮᱫ, ᱠᱤᱱᱛᱩ ᱱᱚᱣᱟ ᱫᱚ ᱟᱵᱚ ᱠᱤᱨᱤᱧ ᱠᱟᱛᱮᱫ ᱟᱵᱚ ᱦᱚᱲᱢᱚ ᱨᱮᱭᱟᱜ ᱵᱤᱯᱚᱫ ᱵᱚᱱ ᱟᱹᱜᱩᱭᱮᱫᱼᱟ᱾ ᱱᱚᱣᱟ ᱫᱚ ᱡᱚᱛᱚ ᱦᱚᱲ ᱫᱚ ᱵᱟᱠᱚ ᱵᱟᱲᱟᱭ ᱫᱟᱲᱮᱭᱟᱜ ᱠᱟᱱᱟ ᱠᱚ᱾ ᱧᱩ ᱠᱮᱜᱼᱟ ᱠᱚ, ᱱᱤᱥᱟᱹ ᱧᱚᱜ ᱮᱱᱟ ᱠᱚ, ᱵᱟᱥ, ᱚᱱᱟ ᱨᱮᱜᱮ ᱟᱠᱚᱣᱟᱜ ᱢᱚᱥᱛ ᱛᱟᱠᱚ᱾ ᱤᱱᱟᱹ ᱦᱤᱞᱳᱜ ᱫᱚ, ᱤᱱ ᱦᱤᱞᱳᱜ ᱜᱮ ᱨᱟᱡᱟ ᱫᱚ ᱟᱡ ᱜᱮ᱾ ᱚᱱᱟ ᱠᱚ ᱪᱤᱱᱛᱟᱹᱭᱮᱫᱼᱟ ᱠᱚ᱾ ᱛᱟᱯᱚᱨᱮ ᱡᱟᱦᱟᱸᱭ ᱠᱚ ᱵᱮᱥ ᱠᱚ ᱠᱟᱹᱢᱤ ᱠᱟᱱᱟ, ᱩᱱᱠᱩ ᱧᱩᱛᱩᱢ ᱛᱮ, ᱩᱱᱠᱩ ᱵᱤᱥᱚᱭ ᱛᱮ ᱦᱟᱱᱛᱮ ᱱᱟᱛᱮ ᱠᱚ ᱨᱚᱲ ᱠᱟᱠᱚ ᱛᱟᱦᱮᱱ ᱠᱟᱱᱟ ᱠᱚ᱾ ᱠᱤᱱᱛᱩ ᱟᱠᱚ ᱵᱷᱤᱛᱨᱤ ᱨᱮᱠᱚ ᱨᱚᱲᱮᱫᱼᱟ ᱠᱚ, ᱠᱤᱱᱛᱩ ᱟᱵᱚ ᱴᱷᱮᱱ ᱫᱚ ᱚᱱᱟ ᱫᱚ ᱵᱟᱭ ᱥᱮᱴᱮᱨᱚᱜ ᱠᱟᱱᱟ᱾ ᱡᱟᱦᱟᱸ ᱛᱤᱱ ᱨᱮ ᱟᱵᱚ ᱵᱚᱱ ᱫᱟᱬᱟᱱ ᱠᱟᱱᱟ ᱵᱚᱱ, ᱤᱱ ᱜᱷᱟᱹᱲᱤᱡ ᱫᱚ ᱟᱵᱚ ᱥᱟᱞᱟᱜ ᱨᱚᱲ ᱞᱟᱹᱜᱤᱫ ᱥᱟᱦᱟᱥ ᱦᱚᱸ ᱵᱟᱠᱚ ᱥᱟᱦᱟᱥ ᱫᱟᱲᱮᱭᱟᱜᱼᱟ᱾ ᱱᱚᱜᱼᱚ ᱱᱟ ᱤᱧᱟᱹᱜ ᱢᱤᱫᱴᱤᱡ, ᱡᱟᱦᱟᱸᱧ ᱫᱟᱬᱟ ᱵᱷᱤᱛᱨᱤ ᱤᱧ ᱡᱟᱦᱟᱸᱧ ᱚᱱᱩᱵᱷᱚᱵ ᱠᱮᱭᱟ, ᱱᱚᱜᱼᱚ ᱱᱟᱧ ᱧᱮᱞ ᱧᱟᱢᱮᱜᱼᱟ᱾ ᱟᱨ ᱡᱚᱛᱚ ᱜᱮᱠᱚ ᱢᱮᱱᱮᱜᱼᱟ ᱠᱚ ᱡᱮ ᱵᱟᱝᱟ, ᱥᱚᱝᱜᱚᱴᱷᱚᱱ ᱫᱚ ᱵᱮᱥ ᱜᱮᱭᱟ, ᱥᱚᱝᱜᱚᱴᱷᱚᱱ ᱫᱚ ᱟᱹᱰᱤ ᱱᱟᱯᱟᱭ ᱜᱮᱭᱟ, ᱟᱡᱟᱜ ᱡᱟᱦᱟᱸ ᱠᱟᱹᱢᱤ ᱠᱟᱱᱟᱭ ᱟᱹᱰᱤ, ᱠᱤᱱᱛᱩ ᱠᱟᱹᱢᱤ ᱫᱟᱲᱮᱭᱟᱜ ᱫᱚᱨᱠᱟᱨ ᱚᱸᱰᱮ ᱥᱮᱱ ᱠᱟᱛᱮ᱾ ᱡᱟᱦᱚᱸ ᱢᱟᱱᱮ ᱡᱟᱦᱟᱸ ᱨᱮ ᱢᱮᱱᱟᱠᱚ, ᱢᱟᱱᱮ 1 ᱠᱳᱴᱤ ᱠᱷᱚᱱ ᱢᱤᱫᱴᱟᱝ ᱦᱚᱲ ᱵᱮᱥᱤ ᱮ ᱛᱟᱦᱮᱱᱟᱭ᱾ ᱟᱨ ᱩᱱᱤ ᱡᱩᱫᱤ ᱟᱹᱭᱩᱨ ᱠᱮᱫ ᱵᱚᱱᱟᱭ, ᱢᱟᱱᱮ ᱡᱩᱫᱤ ᱚᱱᱟ ᱱᱤᱛᱤ ᱟᱨ ᱟᱫᱚᱨᱥ ᱠᱚ ᱥᱟᱵ ᱫᱟᱲᱮᱭᱟᱜᱼᱟ ᱠᱚ, ᱤᱱᱟᱹ ᱠᱷᱟᱱ ᱫᱚ ᱠᱚᱢ ᱦᱚᱲ ᱨᱮᱦᱚᱸ ᱜᱮ ᱢᱤᱫ ᱫᱤᱱ ᱡᱤᱛᱠᱟᱹᱨ ᱫᱚ ᱦᱩᱭᱩᱜ ᱜᱮᱭᱟ ᱱᱟᱝ᱾ ᱛᱚᱵᱮ ᱢᱟ ᱜᱚᱢᱠᱮ, ᱱᱚᱜᱼᱚ ᱱᱚᱝᱠᱟ ᱜᱚᱢᱠᱮ ᱠᱚ, ᱱᱚᱜᱼᱚ ᱱᱚᱝᱠᱟ ᱪᱷᱩᱴᱟᱹᱣ ᱦᱩᱭᱩᱜ ᱢᱟ, ᱟᱞᱚᱵᱚᱱ ᱫᱩᱲᱩᱵ ᱛᱷᱤᱨᱚᱜ ᱢᱟ, ᱠᱤᱪᱷᱤ ᱱᱟ ᱠᱤᱪᱷᱤ ᱟᱵᱚ ᱠᱟᱹᱢᱤ ᱞᱮᱠᱟ ᱵᱚᱱ ᱛᱟᱦᱮᱸ ᱠᱚᱜ ᱢᱟ, ᱟᱨ ᱢᱤᱫ ᱫᱤᱱ ᱡᱤᱛᱠᱟᱹᱨ ᱨᱮᱭᱟᱜ ᱞᱚᱠᱠᱷᱚ ᱵᱚᱱ ᱫᱚᱦᱚᱭ ᱢᱟ᱾ ᱢᱟ ᱛᱚᱵᱮ, ᱟᱨ ᱡᱟᱹᱥᱛᱤ ᱵᱟᱹᱞᱤᱧ ᱨᱚᱲᱮᱜᱼᱟ᱾ ᱱᱤᱱᱟᱹᱜ ᱨᱮᱜᱮ ᱟᱹᱞᱤᱧᱟᱜ ᱠᱟᱛᱷᱟ ᱫᱚᱞᱤᱧ ᱫᱚᱦᱚᱭᱮᱜᱼᱟ᱾ ᱢᱟ ᱛᱚᱵᱮ, ᱥᱟᱱᱟᱢ ᱠᱚ ᱟᱹᱞᱤᱧᱟᱜ ᱞᱟᱥᱟᱬᱦᱮᱫ ᱡᱚᱦᱟᱨ᱾ ᱱᱚᱱᱫᱚ ᱠᱩᱢᱟᱨ ᱜᱚᱢᱠᱮ, ᱟᱹᱵᱤᱱᱟᱜ ᱥᱮᱸᱜᱮᱞ ᱨᱮᱭᱟᱜ ᱜᱟᱞᱚᱪ ᱠᱟᱹᱢᱤ ᱦᱚᱨᱟ ᱫᱤᱥᱚᱢ ᱦᱚᱲ ᱛᱟᱞᱟᱨᱮ ᱟᱹᱰᱤ ᱵᱮᱥ ᱵᱤᱱ ᱯᱟᱥᱱᱟᱣ ᱠᱮᱜᱼᱟ᱾ ᱟᱨ ᱥᱮᱸᱜᱮᱞᱟᱜ ᱟᱭᱰᱤᱭᱳᱞᱚᱡᱤ ᱫᱚ ᱯᱩᱨᱟᱹᱯᱩᱨᱤ ᱜᱮ ᱵᱮᱥ ᱜᱮᱭᱟ᱾ ᱟᱨ ᱱᱚᱣᱟ ᱡᱤᱱᱤᱥ ᱛᱤᱱᱟᱹᱜ ᱜᱟᱱ ᱥᱣᱟᱨᱛᱷᱚᱵᱟᱫᱤ ᱦᱚᱲ ᱠᱚ ᱜᱟᱱᱟᱰᱮ ᱞᱮᱠᱟ ᱠᱚ ᱮᱥᱮᱫ ᱟᱠᱟᱜᱼᱟ᱾ ᱟᱫᱚ ᱮᱱ ᱨᱮᱦᱚᱸ ᱪᱮᱫ ᱠᱟᱛᱷᱟ ᱵᱟᱝ ᱠᱟᱱᱟ, ᱟᱵᱚᱣᱟᱜ ᱵᱩᱫᱽᱫᱷᱤ ᱢᱮᱱᱟᱜᱼᱟ, ᱠᱟᱹᱢᱤ ᱢᱮᱱᱟᱜᱼᱟ, ᱟᱨ ᱚᱱᱟ ᱦᱤᱥᱟᱹᱵ ᱛᱮ ᱡᱩᱫᱤ ᱵᱚ ᱪᱟᱞᱟᱜᱼᱟ, ᱵᱟᱹᱭ ᱵᱟᱹᱭ ᱛᱮ ᱥᱚᱯᱷᱚᱞᱚᱛᱟ ᱦᱩᱭᱩᱜ ᱜᱮᱭᱟ ᱱᱟᱜ᱾ ᱟᱨ ᱡᱟᱦᱟᱸ ᱛᱤᱱᱟᱹᱜ ᱠᱚ ᱩᱱᱠᱩ ᱵᱮᱥ ᱠᱟᱹᱢᱤ ᱨᱮ ᱵᱟᱹᱲᱤᱡ ᱦᱚᱲ ᱫᱚ ᱛᱤᱱᱟᱹᱜ ᱜᱟᱱ ᱠᱚ ᱜᱟᱸᱰᱮᱜ ᱠᱟᱱ ᱨᱮᱦᱚᱸ, ᱢᱮᱱᱠᱷᱟᱱ ᱚᱱᱟ ᱫᱚ ᱵᱮᱥᱤ ᱫᱤᱱ ᱵᱟᱭ ᱞᱟᱥᱴᱤᱝ᱾ ᱟᱫᱚ ᱟᱹᱵᱤᱱᱟᱜ ᱜᱟᱞᱚᱪ ᱦᱚᱲ ᱥᱟᱢᱱᱟ ᱨᱮ ᱡᱟᱦᱟᱸ ᱵᱤᱱ ᱞᱟᱹᱭ ᱥᱚᱫᱚᱨ ᱠᱮᱜᱼᱟ, ᱟᱹᱰᱤ ᱟᱹᱰᱤ ᱥᱟᱨᱦᱟᱣ᱾